ᱟᱨ ᱛᱤᱱᱟᱹᱜ ᱫᱤᱱᱤᱧ ᱠᱚᱥᱴᱚᱜᱼᱟ ᱪᱟᱸᱫᱚ? ᱤᱧ ᱠᱷᱟᱹᱛᱤᱨ ᱱᱚᱣᱟ ᱚᱲᱟᱜ ᱦᱚᱲ ᱛᱤᱱᱟᱹᱜ ᱫᱤᱱᱤᱧ ᱠᱚᱥᱴᱚ ᱠᱚᱣᱟ ᱪᱟᱸᱫᱚ? ᱤᱧ ᱨᱮᱱ ᱫᱚ ᱪᱤᱞᱤ ᱦᱚᱸ ᱵᱟᱹᱱᱩᱜ ᱠᱚᱛᱤᱧᱟ᱾ ᱤᱧ ᱨᱮᱱ ᱚᱲᱟᱜ ᱦᱚᱲ ᱤᱧ ᱠᱷᱟᱹᱛᱤᱨ ᱥᱤᱧ ᱧᱤᱫᱟᱹ ᱛᱤᱱᱟᱹᱜ ᱠᱚᱥᱴᱚᱜ ᱠᱟᱱᱟ᱾ ᱟᱹᱲᱤᱥ ᱠᱷᱚᱱᱟᱜ ᱪᱟᱵᱟᱭᱮᱱ ᱛᱟᱭᱟ᱾ ᱪᱟᱸᱫᱚ, ᱤᱧ ᱨᱮᱱ ᱢᱟᱹᱱᱢᱤ ᱴᱟᱜ ᱵᱚᱫᱚᱞ ᱛᱮ ᱤᱧ ᱜᱮ ᱢᱟᱲᱟᱝ ᱪᱮᱫᱟᱜ ᱵᱟᱢ ᱤᱫᱤ ᱞᱤᱫᱤᱧᱟ ᱪᱟᱸᱫᱚ? ᱪᱮᱫᱟᱜ ᱵᱟᱢ ᱤᱫᱤ ᱞᱤᱫᱤᱧᱟ? ᱞᱚᱞᱚ ᱛᱚᱣᱟ᱾ ᱱᱚᱣᱟ ᱧᱩᱭ ᱵᱤᱱ᱾ ᱟᱨ ᱱᱚᱜᱼᱚ ᱵᱟᱹᱵᱩ ᱜᱚ, ᱱᱚᱜᱼᱚᱭ ᱩᱱᱟᱹᱜ ᱫᱤᱱ ᱠᱷᱚᱱ ᱨᱟᱱ ᱞᱤᱧ ᱡᱚᱢ ᱮᱫᱟ, ᱮᱱᱦᱚᱸ ᱵᱮᱥ ᱵᱟᱹᱞᱤᱧ ᱵᱩᱡᱷᱟᱹᱣᱟ ᱵᱟᱹᱵᱩ ᱜᱚ᱾ ᱢᱮᱛᱟ ᱵᱤᱱ ᱠᱟᱱᱟᱞᱤᱧ ᱥᱮ, ᱟᱵᱤᱱ ᱫᱚ ᱟᱞᱚᱵᱤᱱ ᱵᱷᱟᱹᱵᱤᱛᱚᱜᱼᱟ᱾ ᱪᱚᱞᱚ, ᱟᱵᱤᱱ ᱫᱚ᱾ ᱵᱟᱹᱵᱩ ᱜᱚ, ᱟᱨ ᱛᱤᱱᱟᱹᱜ ᱫᱤᱱ ᱱᱚᱝᱠᱟ ᱵᱤᱱ ᱡᱚᱛᱚᱱ ᱞᱤᱧᱟ ᱵᱟᱹᱵᱩ ᱜᱚ? ᱟᱵᱤᱱ ᱫᱚ ᱮᱠᱟᱞ ᱵᱤᱱ ᱵᱷᱟᱹᱵᱤᱛᱚᱜᱼᱟ᱾ ᱟᱹᱞᱤᱧ ᱢᱮᱱᱟᱜ ᱞᱤᱧᱟ᱾ ᱵᱟᱹᱵᱩ, ᱵᱟᱹᱵᱩ ᱜᱚ, ᱟᱵᱮᱱ ᱥᱟᱦᱟᱱ ᱵᱮᱱ ᱯᱟᱲᱟᱭᱮᱫᱟ? ᱦᱳᱭ᱾ ᱵᱟᱹᱵᱩ ᱭᱳ᱾ ᱵᱟᱵᱟ᱾ ᱟᱹᱞᱤᱧ ᱛᱟᱦᱮᱱ ᱛᱮ ᱟᱵᱮᱱ ᱥᱟᱦᱟᱱ ᱵᱮᱱ ᱯᱟᱲᱟᱜᱟ, ᱟᱹᱞᱤᱧ ᱠᱤ ᱡᱤᱣᱤ ᱨᱮ ᱵᱮᱥ ᱞᱤᱧ ᱵᱩᱡᱷᱟᱹᱣᱟ ᱵᱟᱹᱵᱩ? ᱟᱹᱞᱤᱧᱟᱜ ᱜᱚᱨᱚᱵ ᱫᱚ ᱵᱟᱹᱱᱩᱜ ᱛᱟᱹᱞᱤᱧᱟ ᱵᱟᱵᱟ᱾ ᱵᱟᱹᱦᱩ᱾ ᱟᱹᱞᱤᱧᱟᱜ ᱜᱚᱨᱚᱵ ᱫᱚ ᱪᱟᱵᱟ ᱟᱠᱟᱱᱟ ᱵᱟᱵᱟ᱾ ᱵᱟᱹᱦᱩ᱾ ᱟᱨ ᱱᱚᱣᱟ ᱜᱚᱨᱚᱵ ᱜᱮ ᱚᱠᱚᱭ ᱞᱤᱧ ᱩᱫᱩᱜ ᱟᱭᱟ ᱵᱟᱵᱟ? ᱚᱠᱚᱭ ᱞᱤᱧ ᱩᱫᱩᱜ ᱟᱭᱟ? ᱵᱟᱹᱦᱩ᱾ ᱵᱟᱵᱟ᱾ ᱟᱹᱞᱤᱧᱟᱜ ᱵᱚᱦᱚᱜ ᱫᱚ ᱟᱞᱚᱵᱤᱱ ᱛᱩᱢᱩᱫ ᱛᱟᱹᱞᱤᱧᱟ ᱵᱟᱹᱦᱩ᱾ ᱞᱚᱞᱚ ᱥᱤᱛᱩᱝ, ᱫᱟᱜ ᱡᱟᱹᱯᱩᱫ ᱥᱟᱦᱟᱣ ᱠᱟᱛᱮ ᱡᱟᱦᱟᱸ ᱞᱮᱠᱟ ᱠᱟᱛᱮ ᱨᱮᱦᱚᱸ ᱢᱤᱫ ᱵᱟᱹᱴᱤ ᱫᱟᱜ ᱢᱟᱹᱰᱤ ᱞᱟᱹᱜᱤᱫ ᱫᱚ ᱵᱟᱹᱞᱤᱧ ᱚᱵᱷᱟᱵ ᱯᱮᱭᱟ ᱵᱟᱦᱟ᱾ ᱦᱳᱭ, ᱪᱟᱸᱫᱚ ᱵᱚᱸᱜᱟ, ᱪᱟᱸᱫᱚ ᱵᱚᱸᱜᱟ ᱛᱤᱱ ᱫᱤᱱ ᱫᱟᱲᱮ ᱮᱢᱟᱞᱤᱧᱟᱭ, ᱩᱱ ᱫᱤᱱ ᱫᱚ ᱪᱮᱫ ᱠᱷᱟᱡ ᱪᱮᱫ ᱦᱚᱸ ᱵᱟᱹᱞᱤᱧ ᱚᱵᱷᱟᱵ ᱯᱮᱭᱟ᱾ ᱦᱳᱭ ᱵᱟᱹᱦᱩ, ᱵᱟᱹᱦᱩ, ᱦᱟᱱᱮ ᱫᱚᱠᱟᱱ ᱠᱷᱚᱱ ᱪᱟᱣᱞᱮ ᱞᱤᱧ ᱠᱤᱨᱤᱧ ᱟᱹᱜᱩ ᱟᱠᱟᱫᱟ᱾ ᱛᱚ ᱟᱵᱮᱱ ᱫᱚ ᱤᱥᱤᱱ ᱵᱟᱥᱟᱝ ᱠᱟᱛᱮ ᱚᱱᱟᱜᱮ ᱫᱟᱜ ᱥᱟᱶ ᱵᱚᱱ ᱡᱚᱢᱟ ᱵᱟᱹᱦᱩ ᱟᱭᱳ᱾ ᱫᱩ, ᱫᱩ ᱞᱚᱜᱚᱱ ᱩᱥᱟᱹᱨᱟ ᱥᱟᱺᱦᱤᱡ ᱟᱵᱮᱱ ᱫᱚ ᱤᱥᱤᱱ ᱵᱟᱥᱟᱝ ᱜᱚᱫ ᱵᱮᱱ ᱫᱩ᱾ ᱪᱟᱞᱟᱜ ᱠᱟᱱᱟᱞᱤᱧ ᱵᱟᱵᱟ᱾ ᱦᱳᱭ ᱵᱟᱹᱦᱩ᱾ ᱪᱮᱫ ᱤᱧ ᱪᱤᱠᱟᱹᱭᱟ? ᱪᱟᱸᱫᱚ ᱵᱚᱸᱜᱟ, ᱪᱮᱫ ᱤᱧ ᱪᱤᱠᱟᱹᱭᱟ? ᱱᱚᱛᱮ ᱤᱧᱤᱡ ᱜᱚᱲᱚᱢ ᱵᱤᱴᱤ ᱛᱤᱧᱟᱜ ᱛᱤ ᱡᱟᱸᱜᱟ ᱦᱚᱲᱢᱚᱧ ᱧᱮᱞ ᱞᱮᱠᱷᱟᱱ ᱦᱤᱰᱤᱨ ᱦᱤᱰᱤᱨ ᱢᱮᱫ ᱫᱟᱜ ᱡᱚᱨᱚᱜ ᱛᱤᱧᱟᱹ᱾ ᱟᱨ ᱤᱧᱤᱡ ᱠᱤᱢᱤᱱᱤᱧᱟᱜ ᱠᱚᱥᱴᱚᱧ ᱧᱮᱞ ᱞᱮᱠᱷᱟᱱ ᱠᱚᱲᱟᱢ ᱚᱲᱮᱡᱚᱜ ᱞᱮᱠᱟᱧ ᱟᱴᱠᱟᱨᱟ᱾ ᱟᱨ ᱱᱚᱛᱮ ᱤᱧᱤᱡ ᱚᱲᱟᱜ ᱦᱚᱲ ᱛᱮᱦᱮᱧ ᱢᱤᱫ ᱥᱮᱨᱢᱟ ᱫᱤᱱ ᱨᱟᱱ ᱨᱟᱱ ᱛᱮ, ᱨᱟᱱ ᱨᱟᱱ ᱛᱮ ᱠᱟᱹᱦᱤᱞ ᱦᱚᱪᱚ ᱟᱠᱟᱫᱮᱭᱟ᱾ ᱡᱟᱦᱟᱸ ᱠᱷᱚᱱᱤᱧ ᱦᱮᱡ ᱟᱠᱟᱱᱟ, ᱱᱚᱜᱼᱚ ᱱᱚᱣᱟ ᱛᱚᱯᱟᱜ ᱯᱟᱨᱠᱚᱢ ᱨᱮ ᱵᱮᱜᱚᱨ ᱵᱟᱹᱧ ᱧᱮᱞ ᱞᱮᱫᱮᱭᱟ, ᱵᱟᱹᱧ ᱧᱮᱞ ᱞᱮᱫᱮᱭᱟ᱾ ᱦᱮᱸ ᱜᱚ, ᱤᱧ ᱫᱚ ᱟᱫᱚ ᱟᱞᱚᱢ ᱠᱚᱭᱚᱜ ᱤᱧᱟ, ᱤᱧ ᱫᱚ ᱟᱞᱚᱢ ᱠᱚᱭᱚᱜ ᱤᱧᱟ᱾ ᱩᱱᱤ ᱟᱞᱟᱝ ᱨᱮᱱ ᱠᱤᱢᱤᱱ ᱟᱨ ᱟᱞᱟᱝ ᱨᱮᱱ ᱜᱚᱲᱚᱢ ᱵᱤᱴᱤ, ᱤᱧ ᱠᱷᱟᱹᱛᱤᱨ ᱡᱤᱣᱤ ᱨᱮ ᱫᱩᱠ ᱟᱞᱚᱢ ᱮᱢᱟ ᱠᱤᱱᱟ ᱜᱚ, ᱡᱤᱣᱤ ᱨᱮ ᱫᱩᱠ ᱟᱞᱚᱢ ᱮᱢᱟ ᱠᱤᱱᱟ᱾ ᱮ ᱜᱚ, ᱚᱱᱟ ᱫᱚ ᱪᱮᱫ ᱠᱟᱛᱷᱟ ᱢᱮᱱ ᱮᱫᱟ᱾ ᱚᱱᱠᱟᱱ ᱠᱟᱛᱷᱟ ᱫᱚ ᱟᱞᱚᱢ ᱢᱤᱛᱟᱹᱧᱟ᱾ ᱚᱱᱠᱟᱱ ᱠᱟᱛᱷᱟ ᱢᱮᱱ ᱠᱟᱛᱮ ᱤᱧᱟᱹᱜ ᱡᱤᱣᱤ ᱟᱞᱚᱢ ᱟᱛᱟᱨ ᱛᱤᱧᱟᱹ ᱜᱚ᱾ ᱮ ᱜᱚ, ᱪᱟᱸᱫᱚ ᱫᱚ ᱤᱧ ᱨᱮᱱ ᱫᱚ ᱵᱟᱝ ᱠᱟᱱᱟ ᱵᱟᱹᱵᱩ ᱟᱯᱟᱛ᱾ ᱵᱟᱝ! ᱵᱟᱹᱵᱩ ᱟᱯᱟᱛ ᱢᱮᱱ ᱠᱟᱛᱮ, ᱵᱟᱹᱵᱩ ᱟᱯᱟᱛ ᱢᱮᱱ ᱠᱟᱛᱮ ᱤᱧᱟᱹᱜ ᱡᱤᱣᱤ ᱫᱚ ᱟᱞᱚᱢ ᱢᱩᱠᱩᱞ ᱢᱩᱰᱩ ᱛᱤᱧᱟᱹ᱾ ᱪᱚᱞᱚ, ᱪᱚᱞᱚ, ᱟᱢ ᱫᱚ ᱜᱤᱛᱤᱡ ᱡᱤᱨᱟᱹᱣ ᱠᱚᱜ ᱢᱮ᱾ ᱪᱮᱫ ᱦᱚᱸ ᱟᱞᱚᱢ ᱵᱷᱟᱹᱵᱤᱛᱚᱜᱼᱟ᱾ ᱡᱟᱦᱟᱸ ᱞᱮᱠᱟ ᱠᱟᱛᱮᱧ ᱨᱟᱱ ᱵᱮᱥ ᱢᱮᱜᱮᱭᱟ᱾ ᱵᱟᱝ, ᱟᱞᱚᱢ ᱵᱷᱟᱹᱵᱤᱛᱚᱜᱼᱟ᱾ ᱤᱧ ᱢᱤᱱᱟᱹᱧᱟ ᱛᱚ᱾ ᱪᱮᱫᱟᱜ ᱮᱢ ᱵᱷᱟᱹᱵᱤᱛᱚᱜ ᱠᱟᱱᱟ? ᱪᱮᱫ ᱤᱧ ᱪᱤᱠᱟᱹᱭᱟ? ᱚᱠᱟ ᱥᱮᱫ ᱤᱧ ᱪᱟᱞᱟᱜᱼᱟ? ᱪᱮᱫ ᱜᱮ ᱵᱟᱹᱧ ᱩᱭᱦᱟᱹᱨ ᱫᱟᱲᱮᱭᱟᱜ ᱠᱟᱱᱟ᱾ ᱪᱮᱫ ᱜᱮ ᱵᱟᱹᱧ ᱩᱭᱦᱟᱹᱨ᱾ ᱜᱚᱲᱚᱢ ᱵᱤᱴᱤ! ᱜᱚᱲᱚᱢ ᱵᱤᱴᱤ! ᱱᱚᱣᱟ ᱵᱟᱹᱴᱤ ᱨᱮ ᱯᱚᱭᱥᱟ? ᱱᱚᱣᱟ ᱵᱟᱹᱴᱤ ᱨᱮ ᱯᱚᱭᱥᱟ? ᱮ, ᱵᱟᱵᱟ, ᱵᱟᱵᱟ, ᱵᱟᱵᱟ! ᱮ, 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 ᱵᱟᱹᱦᱩ! ᱚ, ᱵᱟᱹᱦᱩ! ᱮ, ᱚᱠᱟᱭᱱᱟᱢ? ᱮ, ᱫᱮᱞᱟ ᱥᱮ ᱦᱮᱡ ᱞᱮᱱ ᱵᱮᱱ᱾ ᱮ, ᱵᱟᱹᱦᱩ! ᱵᱟᱹᱦᱩ ᱜᱚ! ᱵᱟᱵᱟ, ᱟᱹᱞᱤᱧ ᱵᱮᱱ ᱦᱚᱦᱚ ᱟᱹᱞᱤᱧ ᱠᱟᱱᱟ, ᱵᱟᱵᱟ? ᱦᱳᱭ, ᱵᱟᱹᱦᱩ᱾ ᱢᱟᱥᱮ, ᱢᱟᱥᱮ ᱜᱚᱲᱚᱢᱤᱧ ᱫᱚ ᱠᱩᱞᱤᱭᱮ ᱢᱮ, ᱱᱚᱣᱟ ᱯᱚᱭᱥᱟ ᱫᱚ ᱚᱠᱟᱨᱮᱭ ᱧᱟᱢ ᱠᱮᱫᱟ? ᱱᱚᱣᱟ ᱯᱚᱭᱥᱟ ᱫᱚ ᱚᱠᱟᱨᱮᱢ ᱧᱟᱢ ᱠᱮᱫᱟ, ᱵᱤᱴᱤ? ᱪᱮᱫ? ᱞᱟᱹᱭ ᱢᱮ, ᱚᱠᱟ ᱠᱷᱚᱱᱟᱜ ᱮᱢ ᱟᱹᱜᱩ ᱠᱟᱫᱟ? ᱞᱟᱹᱭ ᱢᱮ, ᱚᱠᱟ ᱠᱷᱚᱱᱟᱜ ᱮᱢ ᱟᱹᱜᱩ ᱠᱟᱫᱟ? ᱵᱟᱹᱦᱩ! ᱵᱟᱹᱦᱩ! ᱜᱚᱲᱚᱢᱤᱧ ᱫᱚ ᱟᱞᱚᱵᱮᱱ ᱫᱟᱞᱮᱭᱟ᱾ ᱱᱩᱭ ᱫᱚ ᱪᱮᱫ ᱦᱚᱸ ᱵᱟᱭ ᱵᱩᱡᱷᱟᱹᱣᱟ᱾ ᱱᱩᱭ ᱫᱚ ᱟᱞᱚᱵᱮᱱ ᱫᱟᱞᱮᱭᱟ᱾ ᱚᱱᱟ ᱫᱚ ᱟᱹᱞᱤᱧ ᱞᱤᱧ ᱵᱩᱡᱷᱟᱹᱣᱟ᱾ ᱜᱚᱲᱚᱢᱤᱧ ᱫᱚ ᱟᱞᱚᱵᱮᱱ ᱫᱟᱞᱮᱭᱟ᱾ ᱵᱟᱹᱦᱩ, ᱟᱞᱚᱵᱤᱱ ᱨᱟᱜᱟ ᱵᱟᱹᱦᱩ᱾ ᱟᱞᱚᱵᱤᱱ ᱨᱟᱜᱟ᱾ ᱟᱞᱚᱵᱤᱱ ᱫᱚᱞᱮᱭᱟ᱾ ᱛᱟᱭ ᱛᱚ, ᱪᱮᱫ ᱤᱧ ᱪᱤᱠᱟᱹᱭᱟ? ᱦᱮ ᱪᱟᱸᱫᱚ ᱵᱚᱸᱜᱟ, ᱪᱮᱫ ᱡᱟᱞᱟ ᱨᱮᱢ ᱜᱤᱰᱤ ᱠᱤᱫᱤᱧᱟ? ᱪᱮᱫᱟᱜ? ᱪᱮᱫ ᱠᱷᱟᱹᱛᱤᱨ ᱱᱚᱝᱠᱟᱱ ᱜᱤᱫᱽᱨᱟᱹ ᱫᱚᱢ ᱡᱟᱞᱟ ᱫᱤᱧᱟ ᱪᱟᱸᱫᱚ? ᱵᱟᱹᱦᱩ, ᱟᱞᱚᱵᱤᱱ ᱵᱷᱟᱹᱵᱤᱛᱚᱜᱼᱟ᱾ ᱚᱱᱟ ᱫᱚ ᱟᱹᱞᱤᱧ ᱞᱤᱧ ᱵᱩᱡᱷᱟᱹᱣᱟ, ᱚᱱᱟ ᱫᱚ ᱟᱹᱞᱤᱧ ᱞᱤᱧ ᱵᱩᱡᱷᱟᱹᱣᱟ᱾ ᱵᱟᱝ ᱫᱚ ᱟᱡ ᱟᱡᱛᱮ ᱠᱟᱹᱢᱤ ᱠᱟᱛᱮ ᱜᱮᱭ ᱟᱹᱥᱩᱞ ᱫᱟᱲᱮᱭᱟᱜ᱾ ᱵᱟᱝ ᱫᱚ ᱤᱧ ᱜᱮ ᱠᱟᱹᱢᱤ ᱠᱟᱛᱮᱧ ᱟᱹᱥᱩᱞ ᱫᱟᱲᱮᱭᱟᱜ᱾ ᱜᱚᱲᱚᱢ ᱵᱤᱴᱤ, ᱜᱚᱲᱚᱢ ᱵᱤᱴᱤ, ᱢᱟᱥᱮ ᱞᱟᱹᱭ ᱢᱮ, ᱱᱚᱣᱟ ᱯᱚᱭᱥᱟ ᱫᱚ ᱚᱠᱟ ᱠᱷᱚᱱᱮᱢ ᱟᱹᱜᱩ ᱠᱮᱫᱟ? ᱪᱮᱫ ᱞᱟᱹᱜᱤᱫ ᱮᱢ ᱟᱹᱜᱩ ᱠᱮᱫᱟ? ᱪᱮᱫ ᱞᱟᱹᱜᱤᱫ ᱮᱢ ᱟᱹᱜᱩ ᱠᱮᱫᱟ? ᱱᱩᱭ ᱞᱟᱹᱜᱤᱫ ᱛᱮ? ᱟᱢᱤᱡ ᱜᱚᱲᱚᱢ ᱟᱭᱳ ᱞᱟᱹᱜᱤᱫ ᱛᱮ? ᱜᱚᱲᱚᱢ ᱵᱤᱴᱤ, ᱚᱱᱟ ᱫᱚ ᱤᱧᱤᱧ ᱵᱩᱡᱷᱟᱹᱣᱟ᱾ ᱟᱢ ᱫᱚ ᱟᱞᱚᱢ ᱵᱷᱟᱹᱵᱤᱛᱚᱜᱼᱟ, ᱤᱧᱤᱧ ᱵᱩᱡᱷᱟᱹᱣᱟ᱾ ᱜᱚᱲᱚᱢ ᱵᱤᱴᱤ, ᱱᱚᱣᱟ ᱯᱚᱭᱥᱟ ᱫᱚ ᱟᱢ ᱜᱮ ᱫᱚᱦᱚ ᱠᱟᱜ ᱢᱮ᱾ ᱱᱚᱣᱟ ᱯᱚᱭᱥᱟ ᱛᱮᱫᱚ ᱪᱮᱫ ᱦᱚᱸ ᱵᱟᱵᱚᱱ ᱦᱟᱛᱟᱣᱟ᱾ ᱱᱚᱝᱠᱟᱱ ᱯᱚᱭᱥᱟ ᱫᱚ ᱱᱚᱣᱟ ᱚᱲᱟᱜ ᱛᱮᱫᱚ ᱵᱟᱠᱚ ᱟᱹᱜᱩᱭᱟ ᱜᱚᱲᱚᱢ ᱵᱤᱴᱤ᱾ ᱱᱚᱝᱠᱟᱱ ᱯᱚᱭᱥᱟ ᱫᱚ ᱵᱟᱠᱚ ᱟᱹᱜᱩᱭᱟ᱾ ᱦᱮᱸ? ᱮ ᱜᱚ, ᱪᱮᱫ ᱞᱮᱠᱟᱢ ᱵᱩᱡᱷᱟᱹᱣ ᱮᱫᱟ? ᱠᱚᱲᱟᱢ ᱦᱟᱹᱥᱩᱧ ᱠᱟᱱᱟ᱾ ᱠᱚᱲᱟᱢ ᱦᱟᱹᱥᱩᱧ ᱢᱮᱭᱟ? ᱫᱟᱜ? ᱦᱳᱭ, ᱵᱟᱹᱦᱩ ᱜᱚ, ᱵᱟᱹᱦᱩ ᱜᱚ, ᱫᱩ, ᱟᱹᱰᱤ ᱩᱥᱟᱹᱨᱟ ᱥᱟᱺᱦᱤᱡ ᱫᱟᱜ ᱟᱹᱜᱩᱣᱟᱭ ᱢᱮ᱾ ᱫᱟᱜ ᱮᱢ ᱧᱩᱭᱟ? ᱤᱧ ᱢᱤᱱᱟᱹᱧᱟ, ᱤᱧ ᱢᱤᱱᱟᱹᱧᱟ᱾ ᱟᱢ ᱫᱚ ᱪᱮᱫ ᱦᱚᱸ ᱟᱞᱚᱢ ᱚᱥᱩᱵᱤᱫᱷᱟ᱾ ᱵᱟᱹᱦᱩ ᱭᱳ, ᱪᱮᱫ ᱫᱟᱜ ᱟᱹᱜᱩᱭ ᱢᱮ᱾ ᱫᱟᱜ ᱵᱮᱱ ᱟᱹᱜᱩ ᱠᱮᱫᱟ? ᱢᱟ, ᱟᱵᱮᱱ ᱫᱚ ᱫᱟᱜ ᱮᱢᱟᱭ ᱵᱮᱱ᱾ ᱟᱹᱞᱤᱧ ᱫᱚ ᱦᱟᱱᱟ ᱵᱮᱱ ᱞᱟᱹᱜᱤᱫ ᱛᱮ ᱱᱤᱛᱚᱜ ᱜᱮ ᱨᱟᱱ ᱫᱚᱠᱟᱱ ᱠᱷᱚᱱ ᱨᱟᱱ ᱞᱤᱧ ᱠᱤᱨᱤᱧ ᱟᱹᱜᱩᱭᱮᱫᱟ, ᱦᱳᱭ ᱥᱮ? ᱦᱳᱭ, ᱪᱟᱞᱟᱜ ᱠᱟᱱᱟᱞᱤᱧ᱾ ᱢᱟ᱾ ᱤᱧ ᱪᱤᱠᱟᱹᱭᱟ? ᱚᱠᱟ ᱥᱮᱱᱤᱧ ᱪᱟᱞᱟᱜᱼᱟ? ᱚᱠᱚᱭ ᱴᱷᱮᱱᱤᱧ ᱪᱟᱞᱟᱜᱼᱟ? ᱪᱮᱫ ᱦᱚᱸ ᱚᱠᱟ ᱥᱮᱱ ᱠᱷᱚᱱ ᱜᱚᱲᱚ ᱵᱟᱹᱧ ᱧᱟᱢ ᱮᱫᱟ᱾ ᱱᱤᱛᱚᱜ ᱫᱚ ᱪᱮᱫ ᱤᱧ ᱪᱤᱠᱟᱹᱭᱟ? ᱡᱟᱦᱟᱸ ᱤᱧᱟᱹᱜ ᱥᱟᱦᱟᱱ ᱟᱹᱠᱷᱨᱤᱧ ᱥᱟᱨᱮᱡ ᱛᱟᱦᱮᱸ ᱠᱟᱱᱟ, ᱚᱱᱟ ᱫᱚ ᱵᱩᱞᱩᱝ ᱥᱩᱱᱩᱢ ᱪᱟᱣᱞᱮ ᱛᱮᱜᱮ ᱪᱟᱵᱟ ᱟᱠᱟᱱ ᱛᱤᱧᱟᱹ᱾ ᱱᱤᱛᱚᱜ ᱫᱚ ᱪᱮᱫ ᱩᱯᱟᱹᱭ ᱦᱩᱭᱩᱜ ᱛᱤᱧᱟᱹ? ᱪᱮᱫ ᱩᱯᱟᱹᱭ ᱦᱩᱭᱩᱜ ᱛᱤᱧᱟᱹ? ᱛᱚᱵᱮ ᱠᱤ, ᱛᱚᱵᱮ ᱠᱤ, ᱛᱚᱵᱮ ᱠᱤ? ᱵᱟᱝ! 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 ᱱᱚᱣᱟ ᱯᱚᱭᱥᱟ ᱛᱮᱫᱚ ᱤᱧ ᱫᱚ ᱨᱟᱱ ᱫᱚ ᱵᱟᱹᱧ ᱟᱹᱜᱩᱭᱟ᱾ ᱱᱚᱣᱟ ᱯᱚᱭᱥᱟ ᱛᱮᱫᱚ ᱨᱟᱱ ᱫᱚ ᱵᱟᱹᱧ ᱟᱹᱜᱩᱭᱟ᱾ ᱡᱟᱦᱟᱱᱟᱜ ᱪᱟᱞᱟᱜ ᱪᱟᱞᱟᱜ ᱛᱮ ᱩᱯᱟᱹᱭ ᱛᱮᱜᱮ ᱦᱩᱭᱟᱹᱧᱟ᱾ ᱪᱟᱞᱟᱜ ᱪᱟᱞᱟᱜ ᱛᱮ ᱩᱯᱟᱹᱭ ᱛᱮᱜᱮ ᱦᱩᱭᱟᱹᱧᱟ᱾ ᱩᱯᱟᱹᱭ ᱛᱮᱜᱮ ᱦᱩᱭᱟᱹᱧᱟ ᱵᱟᱹᱦᱩ᱾ ᱢᱟᱹᱭ, ᱛᱚᱵᱮ ᱠᱤ ᱱᱩᱭ ᱜᱤᱫᱽᱨᱟᱹ ᱫᱚᱭ ᱵᱤᱠᱚᱞᱚᱝᱜᱚ ᱜᱮᱭᱟ? ᱦᱟᱯᱮ ᱥᱮᱧ ᱠᱩᱞᱤ ᱠᱚ ᱞᱮᱜᱮ᱾ ᱢᱟᱹᱭ, ᱪᱮᱫ ᱛᱟᱢ ᱧᱩᱛᱩᱢ? ᱢᱚᱪᱟ ᱛᱮᱦᱚᱸ ᱵᱟᱢ ᱨᱚᱲ ᱫᱟᱲᱮᱭᱟᱜᱼᱟ? ᱟᱪᱪᱷᱟ ᱢᱟᱹᱭ, ᱱᱚᱣᱟ ᱚᱲᱟᱜ ᱦᱚᱲ ᱫᱚᱠᱚ ᱚᱠᱟ ᱟᱠᱟᱱᱟ? ᱵᱩᱡᱽ ᱫᱚ ᱥᱟᱱᱟᱢᱟᱜ ᱜᱮᱢ ᱵᱩᱡᱟ, ᱢᱮᱱᱠᱷᱟᱱ ᱢᱚᱪᱟ ᱛᱮᱜᱮ ᱵᱟᱢ ᱨᱚᱲ ᱫᱟᱲᱮᱭᱟᱜᱼᱟ᱾ ᱦᱳᱭ ᱵᱟᱹᱵᱩ, ᱵᱩᱡᱽ ᱫᱚ ᱡᱚᱛᱚ ᱜᱮᱭ ᱵᱩᱡᱟ, ᱢᱚᱪᱟ ᱛᱮᱜᱮ ᱵᱟᱭ ᱨᱚᱲ ᱫᱟᱲᱮᱭᱟᱜᱼᱟ᱾ ᱢᱮᱱᱠᱷᱟᱱ ᱱᱩᱭ ᱢᱟᱹᱭ ᱵᱤᱠᱚᱞᱚᱝᱜᱚ ᱧᱩᱛᱩᱢ ᱛᱮ ᱥᱚᱨᱠᱟᱨ ᱯᱟᱦᱴᱟ ᱠᱷᱚᱱ ᱴᱟᱠᱟ ᱯᱚᱭᱥᱟᱭ ᱧᱟᱢ ᱮᱫᱟ ᱛᱚ? ᱵᱟᱝᱟ ᱵᱟᱹᱵᱩ, ᱪᱮᱫ ᱦᱚᱸ ᱵᱟᱭ ᱧᱟᱢᱟ᱾ ᱪᱮᱫᱟᱜ? ᱚᱯᱷᱤᱥ ᱨᱮ ᱦᱟᱱᱟ ᱱᱚᱣᱟ ᱠᱟᱜᱚᱡᱽ ᱠᱚ ᱦᱤᱡᱩᱜ ᱠᱟᱱᱟ, ᱚᱱᱟ ᱠᱚ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱛᱮ ᱟᱛᱳ ᱚᱲᱟᱜ ᱦᱚᱲ, ᱵᱟᱠᱷᱳᱞ ᱚᱲᱟᱜ ᱦᱚᱲ ᱟᱹᱰᱤ ᱫᱤᱱ ᱠᱚ ᱡᱚᱦᱟᱨᱟᱫ ᱠᱚᱣᱟ᱾ ᱢᱮᱱᱠᱷᱟᱱ ᱵᱟᱹᱵᱩ, ᱱᱩᱭ ᱜᱤᱫᱽᱨᱟᱹ ᱫᱚ ᱟᱞᱮ ᱠᱤ ᱟᱡ ᱵᱟᱵᱟ ᱫᱚ ᱵᱟᱹᱱᱩᱭ ᱟᱠᱟᱫᱮᱭᱟ? ᱦᱟᱦᱟᱲᱟ, ᱪᱟᱸᱫᱚ ᱵᱚᱸᱜᱟ ᱚᱠᱚᱭ ᱚᱠᱟ ᱞᱮᱠᱟᱭ ᱚᱞ ᱟᱠᱚᱣᱟ, ᱚᱠᱚᱭ ᱦᱚᱸ ᱵᱟᱝ ᱵᱚᱱ ᱞᱟᱹᱭ ᱫᱟᱲᱮᱭᱟᱜᱼᱟ᱾ ᱟᱪᱪᱷᱟ, ᱱᱤᱛᱚᱜ ᱫᱚ ᱛᱟᱦᱞᱮ ᱚᱠᱚᱭ ᱠᱚ ᱢᱮᱱᱟᱜ ᱟᱠᱟᱫ ᱯᱮᱭᱟ? ᱵᱟᱹᱦᱩ ᱭᱳ᱾ ᱨᱟᱱᱤᱧ ᱟᱹᱜᱩ ᱠᱟᱫᱟ ᱵᱟᱹᱦᱩ᱾ ᱮ ᱜᱚ, ᱨᱟᱱᱤᱧ ᱟᱹᱜᱩ ᱠᱟᱫᱟ᱾ ᱨᱟᱱᱤᱧ ᱟᱹᱜᱩ ᱠᱟᱫᱟ᱾ ᱱᱚᱜᱼᱚᱭ ᱨᱟᱱᱤᱧ ᱫᱚᱠᱟᱱ ᱠᱷᱚᱱᱟᱜ, ᱵᱟᱹᱦᱩ ᱜᱮ ᱮᱢᱟᱢᱟ, ᱦᱳᱭ ᱥᱮ? ᱵᱟᱹᱦᱩ ᱭᱳ, ᱟᱵᱮᱱ ᱫᱚ ᱦᱟᱱᱟ ᱵᱮᱱ, ᱨᱟᱱ ᱟᱹᱜᱩ ᱵᱮᱱ᱾ ᱱᱚᱜᱼᱚᱭ ᱞᱤᱧ ᱟᱹᱜᱩ ᱠᱟᱫᱟ, ᱵᱟᱨ ᱫᱷᱟᱣ ᱮᱢᱟᱭ ᱵᱮᱱ᱾ ᱥᱮᱛᱟᱜ ᱟᱨ ᱟᱹᱭᱩᱵ᱾ ᱦᱳᱭ ᱥᱮ? ᱢᱟ, ᱞᱚᱜᱚᱱ ᱮᱢ ᱦᱚᱫᱟᱭ ᱵᱮᱱ᱾ ᱟᱢ ᱜᱮ ᱱᱚᱣᱟ ᱚᱲᱟᱜ ᱨᱮᱱ ᱢᱟᱹᱞᱤᱠ ᱫᱚ? ᱦᱳᱭ, ᱤᱧ ᱜᱮ ᱞᱟᱝᱲᱟ ᱦᱟᱸᱥᱫᱟ᱾ ᱮ ᱵᱟᱹᱵᱩ, ᱟᱢ ᱫᱚ? ᱤᱧ ᱫᱚ ᱢᱩᱨᱩᱫ ᱜᱷᱩᱴᱩ ᱜᱨᱟᱢ ᱯᱚᱧᱪᱟᱭᱮᱛ ᱨᱮᱱ ᱯᱨᱚᱫᱷᱟᱱ, ᱢᱟᱱᱮ ᱥᱚᱨᱠᱟᱨ᱾ ᱥᱚᱨᱠᱟᱨ ᱨᱮᱱ ᱦᱚᱲ? ᱦᱳᱭ᱾ ᱟᱢ ᱫᱚ ᱥᱚᱨᱠᱟᱨ ᱨᱮᱱ ᱦᱚᱲ? ᱵᱟᱝ, ᱵᱟᱝ, ᱤᱧ ᱨᱮᱱ ᱫᱚ ᱪᱤᱞᱤ ᱦᱚᱸ ᱵᱟᱹᱱᱩᱜ ᱟᱠᱟᱫ ᱠᱚᱣᱟ᱾ ᱤᱧ ᱨᱮᱱ ᱫᱚ ᱪᱤᱞᱤ ᱦᱚᱸ ᱵᱟᱹᱱᱩᱜ ᱟᱠᱟᱫ ᱠᱚᱣᱟ᱾ ᱨᱟᱢᱲᱟ ᱵᱟᱹᱵᱩ᱾ ᱵᱟᱹᱵᱩ, ᱢᱟᱥᱮ ᱠᱚᱭᱚᱜ ᱛᱤᱧ ᱢᱮ᱾ ᱤᱧᱟᱹᱜ ᱚᱲᱟᱜ ᱫᱩᱣᱟᱹᱨ ᱪᱮᱫ ᱞᱮᱠᱟ ᱡᱷᱤᱸᱡᱷᱟᱜ ᱪᱟᱵᱟᱣ ᱟᱠᱟᱱ ᱛᱤᱧᱟ᱾ ᱨᱟᱢᱲᱟ ᱵᱟᱹᱵᱩ᱾ ᱢᱟᱥᱮ ᱠᱚᱭᱚᱜ ᱛᱤᱧ ᱢᱮ᱾ ᱤᱧᱤᱡ ᱜᱚᱲᱚᱢ ᱵᱤᱴᱤ ᱛᱤᱧ ᱱᱚᱜᱼᱚ ᱱᱚᱣᱟ ᱯᱤᱸᱰᱟᱹ ᱨᱮᱜᱮ ᱫᱩᱲᱩᱵ ᱟᱨ ᱫᱩᱲᱩᱵ ᱮ ᱛᱟᱦᱮᱱᱟ᱾ ᱵᱟᱹᱵᱩ, ᱢᱟᱥᱮ ᱠᱚᱭᱚᱜ ᱛᱤᱧ ᱢᱮ᱾ ᱱᱩᱭ ᱤᱧᱤᱡ ᱠᱤᱢᱤᱱᱤ ᱪᱮᱫ ᱞᱮᱠᱟᱭ ᱧᱮᱞᱚᱜ ᱠᱟᱱᱟ? ᱵᱟᱹᱵᱩ, ᱛᱮᱦᱮᱧ ᱤᱧ ᱪᱮᱫ ᱞᱮᱠᱟ ᱠᱚᱥᱴᱚ ᱥᱟᱦᱟᱣ ᱠᱟᱛᱮ ᱢᱤᱱᱟᱹᱧᱟ, ᱚᱱᱟ ᱫᱚ ᱤᱧᱤᱧ ᱵᱩᱡᱷᱟᱹᱣ ᱮᱫᱟ᱾ ᱨᱟᱢᱲᱟ ᱵᱟᱹᱵᱩ᱾ ᱟᱨ ᱟᱢ ᱛᱮᱦᱮᱧ ᱱᱚᱣᱟ ᱚᱲᱟᱜ ᱨᱮ ᱥᱚᱨᱠᱟᱨ ᱢᱮᱱ ᱠᱟᱛᱮ ᱮᱢ ᱦᱮᱡ ᱟᱠᱟᱱᱟ᱾ ᱵᱟᱹᱵᱩ, ᱵᱟᱝ, ᱟᱢ ᱫᱚ ᱵᱟᱹᱧ ᱩᱨᱩᱢ ᱢᱮᱭᱟ ᱵᱟᱹᱵᱩ, ᱟᱢ ᱫᱚ ᱪᱟᱞᱟᱣ ᱧᱚᱜᱚᱜ ᱢᱮ, ᱟᱢ ᱫᱚ ᱵᱟᱹᱧ ᱩᱨᱩᱢ ᱢᱮᱭᱟ᱾ ᱨᱟᱢᱲᱟ ᱵᱟᱹᱵᱩ, ᱟᱢ ᱡᱟᱦᱟᱸ ᱞᱮᱠᱟ ᱜᱮᱢ ᱨᱚᱲᱤᱧ ᱨᱮᱦᱚᱸ, ᱤᱧ ᱡᱟᱦᱟᱸ ᱠᱟᱹᱢᱤ ᱢᱚᱱᱮ ᱠᱟᱛᱮᱧ ᱦᱮᱡ ᱟᱠᱟᱱᱟ, ᱚᱱᱟ ᱫᱚᱧ ᱥᱩᱥᱟᱹᱨ ᱜᱮᱭᱟ, ᱨᱟᱢᱲᱟ ᱵᱟᱹᱵᱩ᱾ ᱪᱮᱫ ᱮᱢ ᱥᱩᱥᱟᱹᱨᱟ? ᱪᱮᱫ ᱨᱟᱥᱤ ᱧᱮᱞᱚᱜ ᱠᱟᱱ ᱛᱟᱭᱟ᱾ ᱟᱢᱮᱢ ᱥᱩᱥᱟᱹᱨ ᱠᱮᱭᱟ? ᱨᱟᱢᱲᱟ ᱵᱟᱹᱵᱩ᱾ ᱵᱟᱹᱵᱩ, ᱥᱮᱛᱟᱜ ᱠᱷᱚᱱ ᱟᱹᱭᱩᱵ ᱦᱟᱹᱵᱤᱡ ᱛᱮ ᱤᱧᱟᱹᱜ ᱠᱩᱞᱦᱤ ᱪᱷᱟᱴᱠᱟ ᱨᱮ, ᱠᱩᱞᱦᱤ ᱪᱷᱟᱴᱠᱟ ᱨᱮᱠᱚ ᱧᱟᱯᱟᱢᱟ᱾ ᱨᱟᱢᱲᱟ ᱵᱟᱹᱵᱩ᱾ ᱢᱮᱱᱠᱷᱟᱱ ᱤᱧᱟᱹᱜ ᱱᱚᱜᱼᱚ ᱱᱚᱣᱟ ᱚᱲᱟᱜ ᱨᱮ ᱵᱚᱞᱚᱜ ᱞᱟᱹᱜᱤᱫ ᱚᱠᱛᱚ ᱵᱟᱝ ᱛᱟᱦᱮᱱ ᱛᱟᱠᱚᱣᱟ᱾ ᱟᱨ ᱟᱢ ᱛᱮᱦᱮᱧ ᱤᱧᱮᱢ ᱥᱩᱥᱟᱹᱨ ᱞᱟᱹᱜᱤᱫᱚᱜ ᱠᱟᱱᱟ᱾ ᱨᱟᱢᱲᱟ ᱵᱟᱹᱵᱩ, ᱟᱢᱟᱜ ᱠᱟᱛᱷᱟ ᱠᱚ ᱟᱸᱡᱚᱢ ᱠᱟᱛᱮ ᱟᱹᱰᱤ ᱫᱩᱠ ᱤᱧ ᱵᱩᱡᱷᱟᱹᱣ ᱠᱮᱫᱟ, ᱢᱮᱱᱠᱷᱟᱱ ᱚᱱᱟ ᱫᱚ ᱟᱢᱟᱜ ᱢᱚᱞᱚᱝ ᱨᱮᱭᱟᱜ ᱠᱚᱞᱚᱝᱠᱚ ᱠᱟᱱ ᱛᱟᱢᱟ᱾ ᱵᱟᱹᱵᱩ᱾ ᱟᱨ ᱚᱱᱟ ᱠᱚᱞᱚᱝᱠᱚ ᱠᱷᱟᱹᱛᱤᱨ ᱜᱮ ᱛᱤᱦᱤᱧ ᱮ ᱪᱟᱸᱫᱚ ᱞᱮᱠᱟ ᱟᱢᱟᱜ ᱚᱲᱟᱜ ᱛᱤᱧ ᱥᱮᱴᱮᱨ ᱟᱠᱟᱱᱟ᱾ ᱵᱟᱹᱵᱩ᱾ ᱢᱟ ᱞᱟᱹᱭ ᱢᱮ, ᱟᱢᱟᱜ ᱚᱠᱟ ᱚᱥᱩᱵᱤᱫᱷᱟ ᱦᱮᱱᱟᱜ ᱛᱟᱢᱟ, ᱥᱟᱱᱟᱢᱟᱜ ᱤᱧ ᱵᱮᱵᱚᱥᱛᱷᱟ ᱠᱟᱛᱟᱢᱟ᱾ ᱵᱟᱹᱵᱩ, ᱪᱮᱫ ᱤᱧ ᱢᱮᱛᱟᱢᱟ? ᱫᱮᱞᱟ, ᱫᱮᱞᱟ ᱦᱤᱡᱩᱜ ᱢᱮ᱾ ᱢᱟ, ᱢᱟ, ᱠᱚᱭᱚᱜ ᱟᱹᱛᱤᱧ ᱢᱮ᱾ ᱠᱚᱭᱚᱜ ᱟᱹᱛᱤᱧ ᱢᱮ ᱤᱧᱤᱡ ᱦᱚᱲ᱾ ᱨᱟᱢᱲᱟ ᱵᱟᱹᱵᱩ᱾ ᱱᱚᱣᱟ ᱛᱚᱯᱟ ᱯᱟᱨᱠᱚᱢ ᱨᱮ ᱜᱤᱛᱤᱡ ᱟᱨ ᱜᱤᱛᱤᱡ ᱜᱮ ᱢᱮᱱᱟᱭ ᱠᱟᱫᱟ᱾ ᱨᱟᱢᱲᱟ ᱵᱟᱹᱵᱩ, ᱱᱩᱱᱟᱹᱜ ᱨᱩᱜᱤ ᱠᱟᱱᱟᱢ, ᱱᱩᱭᱟᱜ ᱪᱮᱫ ᱦᱚᱸ ᱵᱟᱢ ᱵᱮᱵᱚᱥᱛᱷᱟ ᱟᱠᱟᱫᱟ᱾ ᱵᱟᱹᱵᱩ, ᱢᱤᱫ ᱥᱮᱨᱢᱟ ᱫᱤᱱᱤᱧ ᱨᱟᱱᱮᱫ ᱠᱟᱱᱟ, ᱨᱟᱱ ᱨᱟᱱ ᱛᱮᱜᱮ ᱤᱧᱤᱡ ᱦᱚᱲ ᱫᱚᱧ ᱠᱟᱹᱦᱤᱞ ᱦᱚᱪᱚ ᱟᱠᱟᱫᱮᱭᱟ᱾ ᱢᱮᱱᱠᱷᱟᱱ ᱰᱟᱠᱛᱟᱨ ᱪᱮᱫ ᱠᱚ ᱢᱮᱛᱟᱢ ᱠᱟᱱᱟ, ᱨᱟᱢᱲᱟ ᱵᱟᱹᱵᱩ? ᱰᱟᱠᱛᱟᱨ? ᱰᱟᱠᱛᱟᱨ? ᱰᱟᱠᱛᱟᱨ ᱠᱚ ᱢᱤᱛᱟᱹᱧ ᱠᱟᱱᱟ, ᱦᱟᱨᱴ ᱨᱮᱭᱟᱜ ᱚᱯᱟᱨᱮᱥᱚᱱ ᱦᱩᱭᱩᱜ ᱛᱟᱭᱟ᱾ ᱨᱟᱢᱲᱟ ᱵᱟᱹᱵᱩ, ᱟᱞᱚᱢ ᱵᱷᱟᱵᱤᱛᱚᱜᱼᱟ᱾ ᱵᱟᱹᱵᱩ᱾ ᱢᱮᱛᱟᱢ ᱠᱟᱹᱱᱟᱹᱧ ᱛᱚ, ᱟᱞᱚᱢ ᱵᱷᱟᱵᱤᱛᱚᱜᱼᱟ᱾ ᱵᱟᱹᱵᱩ᱾ ᱪᱚᱞᱚ, ᱪᱚᱞᱚ ᱞᱚᱜᱚᱱ ᱦᱟᱥᱯᱟᱛᱟᱞ ᱛᱮᱞᱟᱝ ᱤᱫᱤᱭᱮᱭᱟ᱾ ᱦᱟᱥᱯᱟᱛᱟᱞ? ᱵᱟᱝ, ᱵᱟᱝᱟ ᱵᱟᱹᱵᱩ, ᱤᱧ ᱫᱚ ᱦᱟᱥᱯᱟᱛᱟᱞ ᱛᱮᱫᱚ ᱵᱟᱹᱧ ᱤᱫᱤ ᱦᱚᱪᱚᱣᱟᱜᱼᱟ᱾ ᱨᱟᱢᱲᱟ ᱵᱟᱹᱵᱩ᱾ ᱤᱧᱤᱡ ᱚᱲᱟᱜ ᱦᱚᱲ ᱫᱚ, ᱤᱧᱤᱡ ᱚᱲᱟᱜ ᱦᱚᱲ ᱫᱚ ᱜᱚᱡ ᱠᱷᱟᱱ ᱱᱚᱣᱟ ᱚᱲᱟᱜ ᱨᱮᱜᱮᱭ ᱜᱚᱡ ᱦᱚᱪᱚ᱾ ᱪᱮᱫᱟᱜ ᱥᱮ ᱤᱧ ᱫᱚ ᱦᱟᱥᱯᱟᱛᱟᱞ ᱫᱚ ᱟᱹᱰᱤᱧ ᱵᱚᱛᱚᱨᱟᱜᱼᱟ᱾ ᱦᱟᱥᱯᱟᱛᱟᱞ ᱨᱮᱜᱮ ᱤᱧᱤᱡ ᱢᱟᱱᱣᱟ ᱵᱮᱴᱟ ᱛᱤᱧᱤᱧ ᱪᱟᱯᱚ ᱪᱟᱯᱚ ᱛᱤᱧ ᱪᱟᱯᱚ ᱟᱱ ᱠᱟᱫᱮᱭᱟ ᱵᱟᱹᱵᱩ᱾ ᱨᱟᱢᱲᱟ ᱵᱟᱹᱵᱩ, ᱥᱟᱱᱟᱢ ᱠᱟᱛᱷᱟᱧ ᱵᱩᱡᱷᱟᱹᱣ ᱠᱮᱫ ᱛᱟᱢᱟ᱾ ᱵᱟᱝᱟ, ᱱᱟᱦᱟᱜ ᱥᱚᱨᱠᱟᱨ ᱦᱮᱡ ᱠᱟᱛᱮ ᱥᱟᱱᱟᱢ ᱞᱮᱠᱟᱱ ᱥᱮ ᱪᱤᱠᱤᱛᱥᱟ ᱞᱮᱠᱟᱱᱟᱜ ᱵᱮᱵᱚᱥᱛᱟ ᱢᱮᱱᱟᱜᱼᱟ᱾ ᱪᱚᱞᱚ᱾ ᱢᱮᱱᱠᱷᱟᱱ ᱫᱚ ᱵᱟᱝ, ᱟᱨ ᱥᱚᱸᱜᱮ ᱛᱮ ᱚᱱᱟ ᱥᱟᱥᱛᱷᱚ ᱥᱟᱛᱷᱤ ᱠᱟᱨᱰ ᱮᱢ ᱤᱫᱤ ᱛᱟᱨᱟᱭᱮᱫᱟ᱾ ᱪᱮᱫ? ᱥᱟᱥᱛᱷᱚ ᱥᱟᱛᱷᱤ ᱠᱟᱨᱰ ᱤᱧ ᱤᱫᱤ ᱛᱟᱨᱟᱭᱟ? ᱦᱳᱭ, ᱦᱳᱭ ᱨᱟᱢᱲᱟ ᱵᱟᱹᱵᱩ, ᱥᱟᱥᱛᱷᱚ ᱥᱟᱛᱷᱤ ᱠᱟᱨᱰ, ᱦᱮᱸ, ᱡᱟᱦᱟᱸ ᱫᱚ ᱪᱤᱠᱤᱛᱥᱟ ᱨᱮᱱᱟᱝ ᱡᱟᱦᱟᱸ ᱯᱟᱱᱛᱷᱟ ᱢᱮᱱᱟᱜ ᱟᱠᱟᱫᱟ, 5 ᱞᱟᱠᱷ ᱴᱟᱠᱟ᱾ 5 ᱞᱟᱠᱷ ᱴᱟᱠᱟ? ᱦᱳᱭ ᱵᱟᱹᱵᱩ᱾ ᱢᱮᱱᱠᱷᱟᱱ ᱵᱟᱹᱵᱩ, ᱤᱧᱟᱹᱜ ᱫᱚ ᱚᱱᱟ ᱠᱟᱨᱰ ᱫᱚ ᱵᱟᱹᱱᱩᱜ ᱛᱤᱧᱟᱹ ᱵᱟᱹᱵᱩ᱾ ᱪᱮᱫᱟᱜ? ᱱᱤᱛᱚᱜ ᱫᱚ ᱪᱮᱫ ᱩᱯᱟᱹᱭ ᱦᱩᱭᱩᱜ? ᱪᱮᱫᱟᱜ ᱞᱟᱦᱟ ᱛᱮᱫᱚ ᱵᱟᱢ ᱵᱮᱱᱟᱣ ᱟᱠᱟᱫᱟ? ᱵᱟᱹᱵᱩ, ᱩᱱ ᱚᱠᱛᱚ ᱫᱚ ᱱᱟᱢᱟᱞ ᱠᱟᱹᱢᱤ ᱞᱮ ᱪᱟᱞᱟᱣ ᱞᱮᱱᱟ ᱵᱟᱹᱵᱩ᱾ ᱴᱷᱤᱠ ᱜᱮᱭᱟ ᱨᱟᱢᱲᱟ ᱵᱟᱹᱵᱩ, ᱟᱞᱚᱢ ᱵᱷᱟᱹᱵᱤᱛᱚᱜᱼᱟ, ᱥᱟᱱᱟᱢ ᱤᱧ ᱵᱮᱵᱚᱥᱛᱷᱟᱣᱟᱢ ᱠᱟᱱᱟ᱾ ᱵᱟᱹᱵᱩ, ᱵᱟᱹᱦᱩ᱾ ᱨᱟᱢᱲᱟ ᱵᱟᱹᱵᱩ, ᱢᱟ, ᱪᱚᱞᱚ᱾ ᱨᱩᱜᱤ ᱫᱚ ᱥᱮᱛᱮ ᱢᱮ᱾ ᱪᱚᱞᱚ᱾ ᱥᱟᱱᱟᱢᱟᱜ ᱤᱧ ᱵᱮᱵᱚᱥᱛᱷᱟᱣᱟᱢ ᱠᱟᱱᱟ᱾ ᱦᱟᱱᱟᱨ ᱢᱮᱱᱫᱚ ᱦᱟᱥᱯᱟᱛᱟᱞ ᱛᱮᱜᱮ ᱞᱤᱧ ᱤᱫᱤᱭᱮᱭᱟ᱾ ᱢᱟ, ᱢᱟ, ᱥᱟᱹᱛ ᱜᱚᱫ ᱠᱟᱭ ᱵᱮᱱ ᱵᱟᱹᱦᱩ ᱜᱚ᱾ ᱞᱚᱜᱚᱱ ᱞᱤᱧ ᱥᱟᱹᱛ ᱜᱚᱫ ᱠᱟᱭ᱾ ᱦᱳᱭ, ᱢᱟ, ᱥᱟᱹᱛ ᱜᱚᱫ ᱠᱟᱭ ᱵᱮᱱ᱾ ᱦᱮᱞᱳ, ᱦᱟᱥᱯᱟᱛᱟᱞ ᱰᱟᱠᱛᱟᱨ? ᱦᱮᱸ, ᱤᱧ ᱥᱟᱹᱜᱩᱱ ᱵᱟᱹᱵᱩᱧ ᱞᱟᱹᱭᱫᱟ᱾ ᱟᱹᱰᱤ ᱞᱚᱜᱚᱱ ᱮᱢᱵᱩᱞᱮᱱᱥ ᱵᱷᱮᱡᱟᱭ ᱢᱮ᱾ ᱢᱩᱱᱜᱟᱹ ᱴᱚᱞᱟ᱾ ᱦᱮᱸ, ᱦᱮᱸ, ᱢᱩᱱᱜᱟᱹ ᱴᱚᱞᱟ, ᱨᱟᱢᱲᱟ ᱦᱟᱸᱥᱫᱟ ᱚᱲᱟᱜ ᱛᱮ ᱢᱤᱫᱴᱮᱱ ᱨᱩᱜᱤ ᱢᱮᱱᱟᱭᱟ᱾ ᱦᱮᱞᱳ, ᱥᱟᱨ᱾ ᱡᱚᱦᱟᱨ ᱜᱮ, ᱡᱚᱦᱟᱨ ᱜᱮ᱾ ᱤᱧ ᱥᱟᱹᱜᱩᱱ ᱵᱟᱹᱵᱩᱧ ᱞᱟᱹᱭᱫᱟ᱾ ᱥᱟᱨ᱾ ᱮ ᱜᱚ᱾ ᱢᱩᱱᱜᱟᱹ ᱴᱚᱞᱟ᱾ ᱫᱮᱞᱟ᱾ ᱨᱟᱢᱲᱟ ᱦᱟᱸᱥᱫᱟ ᱟᱡ ᱚᱲᱟᱜ ᱜᱚᱝᱠᱮ ᱥᱩᱜᱤ ᱦᱟᱸᱥᱫᱟ ᱥᱟᱥᱛᱷᱚ ᱥᱟᱛᱷᱤ ᱠᱟᱨᱰ ᱵᱟᱹᱱᱩᱜ ᱠᱟᱜ ᱛᱟᱭᱟ᱾ ᱫᱮᱞᱟ᱾ ᱚᱱᱟ ᱟᱹᱰᱤ ᱩᱥᱟᱹᱨᱟ ᱵᱮᱵᱚᱥᱛᱷᱟ ᱢᱮ ᱥᱟᱨ᱾ ᱦᱮᱸ ᱥᱟᱨ᱾ ᱦᱮᱸ, ᱴᱷᱤᱠ ᱜᱮᱭᱟ᱾ ᱦᱮᱸ, ᱥᱚᱸᱜᱮ ᱛᱤᱧ ᱪᱟᱞᱟᱜᱼᱟ᱾ ᱦᱮᱸ, ᱴᱷᱤᱠ ᱜᱮᱭᱟ ᱥᱟᱨ᱾ ᱦᱮᱸ, ᱴᱷᱤᱠ ᱜᱮᱭᱟ᱾ ᱦᱮᱸ, ᱦᱮᱸ, ᱴᱷᱤᱠ ᱜᱮᱭᱟ᱾ ᱪᱟᱞᱟᱜ᱾ ᱦᱟᱥᱯᱟᱛᱟᱞ ᱛᱮᱧ ᱤᱫᱤ ᱢᱮᱭᱟ ᱜᱚ᱾ ᱤᱧ ᱫᱚ ᱟᱫᱚ ᱟᱞᱚᱢ ᱟᱥᱮᱧᱟ ᱜᱚ᱾ ᱤᱧ ᱫᱚ ᱡᱟᱹᱱᱤᱡ ᱟᱫᱚ ᱵᱟᱹᱧ ᱵᱟᱧᱪᱟᱜᱼᱟ᱾ ᱵᱟᱝ᱾ ᱟᱞᱚᱢ ᱵᱷᱟᱹᱵᱤᱛᱚᱜᱼᱟ, ᱤᱧ ᱛᱚ ᱢᱤᱱᱟᱹᱧᱟ᱾ ᱪᱚᱞᱚ, ᱵᱟᱹᱦᱩ ᱜᱚ, ᱪᱚᱞᱚ, ᱟᱱᱟᱨᱵᱤᱱ ᱫᱚ ᱚᱱᱟ ᱜᱟᱹᱰᱤ ᱨᱮ ᱫᱮᱡ ᱦᱚᱴᱚ ᱠᱟᱭ ᱵᱮᱱ᱾ ᱜᱚᱲᱚᱢ ᱵᱤᱴᱤ! ᱟᱞᱚ, ᱟᱞᱚᱢ ᱨᱟᱜᱟ, ᱟᱞᱚᱢ ᱨᱟᱜᱟ᱾ ᱟᱢᱤᱡ ᱜᱚᱲᱚᱢ ᱟᱭᱳ ᱫᱚ ᱵᱮᱥ ᱠᱟᱛᱮ ᱜᱤᱧ ᱟᱹᱜᱩᱭᱮᱭᱟ᱾ ᱟᱢ ᱜᱚᱲᱚᱢ ᱟᱭᱳ ᱵᱮᱥ ᱠᱟᱛᱮᱧ ᱟᱹᱜᱩᱭᱮᱭᱟ᱾ ᱟᱞᱚᱢ ᱨᱟᱜᱟ᱾ ᱵᱮᱥ ᱠᱟᱛᱮ ᱜᱤᱧ ᱟᱹᱜᱩᱭᱮᱭᱟ᱾ ᱪᱚᱞᱚ, ᱪᱚᱞᱚ᱾ ᱦᱮ ᱥᱤᱧ ᱪᱟᱸᱫᱚ, ᱦᱮ ᱧᱤᱫᱟᱹ ᱪᱟᱸᱫᱚ, ᱥᱟᱱᱟᱢ ᱵᱚᱸᱜᱟ ᱵᱩᱨᱩ ᱠᱚ ᱡᱚᱦᱟᱨ ᱟᱯᱮ ᱠᱟᱱᱟ᱾ ᱦᱮ ᱤᱧᱤᱡ ᱦᱟᱱᱦᱟᱨ ᱟᱭᱳ, ᱵᱮᱥ ᱠᱟᱛᱮ ᱜᱮ ᱨᱩᱣᱟᱹᱲ ᱦᱤᱡᱩᱜ ᱢᱟ, ᱵᱮᱥ ᱠᱟᱛᱮ ᱜᱮ ᱨᱩᱣᱟᱹᱲ ᱦᱤᱡᱩᱜ ᱢᱟ᱾ ᱦᱮ ᱪᱟᱸᱫᱚ ᱵᱚᱸᱜᱟ, ᱱᱚᱣᱟ ᱡᱤᱭᱚᱱ ᱨᱮ ᱩᱱᱟᱹᱜ ᱠᱚᱥᱴᱚ ᱫᱚ ᱪᱮᱫᱟᱜ ᱯᱮ ᱧᱮᱞ ᱦᱚᱪᱚᱭᱮᱫ ᱞᱮᱭᱟ ᱪᱟᱸᱫᱚ? ᱪᱮᱫᱟᱜ ᱯᱮ ᱧᱮᱞ ᱦᱚᱪᱚᱭᱮᱫ ᱞᱮᱭᱟ? ᱟᱯᱮ ᱟᱛᱳ ᱨᱮ ᱚᱲᱟᱜ ᱚᱲᱟᱜ, ᱫᱩᱣᱟᱹᱨ ᱫᱩᱣᱟᱹᱨ ᱵᱚᱞᱚ ᱠᱟᱛᱮ ᱥᱟᱱᱟᱢ ᱦᱚᱲᱤᱧ ᱞᱟᱹᱭ ᱟᱠᱚ ᱠᱟᱱᱟ, ᱱᱚᱣᱟ ᱪᱟᱸᱫᱳ ᱨᱮᱭᱟᱜ 10 ᱫᱤᱱ ᱦᱤᱞᱳᱜ ᱟᱯᱮ ᱚᱲᱟᱜ ᱛᱮ ᱥᱚᱨᱠᱟᱨᱮ ᱦᱤᱡᱩᱜ ᱠᱟᱱᱟ᱾ ᱟᱞᱮ ᱱᱚᱰᱮ ᱥᱚᱨᱠᱟᱨ ᱦᱤᱡᱩᱜ ᱠᱟᱱᱟ? ᱦᱳᱭ ᱫᱤᱫᱤ, ᱟᱯᱮ ᱞᱮᱠᱟᱱ ᱨᱮᱸᱜᱮᱡ ᱱᱟᱪᱟᱨ ᱢᱟᱹᱱᱢᱤ ᱥᱚᱨᱠᱟᱨ ᱥᱩᱡᱳᱜᱽ ᱥᱩᱵᱤᱫᱷᱟ ᱡᱮᱢᱚᱱ ᱠᱚᱱᱭᱟᱥᱨᱤ, ᱨᱩᱯᱚᱥᱨᱤ, ᱟᱨᱚ ᱥᱤᱠᱠᱷᱟᱥᱨᱤ, ᱵᱨᱤᱫᱽᱫᱷᱚ ᱯᱮᱱᱥᱚᱱ, ᱟᱨᱚ ᱥᱟᱥᱛᱷᱚ ᱥᱟᱛᱷᱤ ᱠᱟᱨᱰ᱾ ᱥᱟᱥᱛᱷᱚ ᱥᱟᱛᱷᱤ ᱠᱟᱨᱰ? ᱦᱳᱭ ᱫᱤᱫᱤ, ᱟᱯᱮ ᱞᱮᱠᱟᱱ ᱨᱮᱸᱜᱮᱡ ᱱᱟᱪᱟᱨ ᱢᱟᱹᱱᱢᱤ ᱥᱚᱨᱠᱟᱨ ᱚᱯᱷᱤᱥ ᱛᱮ ᱵᱟᱝ ᱠᱚ ᱥᱮᱱ ᱫᱟᱲᱮᱭᱟᱜ ᱠᱟᱱ ᱠᱷᱟᱹᱛᱤᱨ ᱥᱚᱨᱠᱟᱨ ᱱᱤᱡᱮ ᱚᱲᱟᱜ ᱚᱲᱟᱜ, ᱫᱩᱣᱟᱹᱨ ᱫᱩᱣᱟᱹᱨ ᱛᱮ ᱦᱤᱡᱩᱜ ᱠᱟᱱᱟ᱾ ᱫᱩᱣᱟᱹᱨ ᱨᱮ ᱥᱚᱨᱠᱟᱨ ᱦᱤᱡᱩᱜ ᱠᱟᱱᱟ? ᱦᱳᱭ ᱫᱤᱫᱤ, ᱦᱳᱭ᱾ ᱢᱟ ᱛᱟᱦᱞᱮ ᱤᱧ ᱫᱚᱧ ᱦᱤᱡᱩᱜ ᱠᱟᱱᱟ, ᱦᱳᱭ ᱥᱮ? ᱛᱟᱭ ᱛᱚ, ᱪᱮᱫ ᱤᱧ ᱪᱤᱠᱟᱹᱭᱟ? ᱛᱟᱦᱞᱮ ᱠᱷᱟᱱ ᱱᱚᱣᱟ ᱟᱛᱳ ᱨᱮᱱ ᱦᱚᱲᱟᱜ ᱥᱚᱨᱠᱟᱨ ᱫᱩᱣᱟᱹᱨ ᱨᱮ ᱦᱮᱡ ᱠᱟᱛᱮ ᱱᱟᱱᱟ ᱦᱩᱱᱟᱹᱨ ᱠᱟᱜᱚᱡᱽ ᱮ ᱵᱮᱱᱟᱣ ᱠᱚᱣᱟ᱾ ᱵᱟᱝᱢᱟ ᱠᱚ ᱢᱮᱱᱫᱟ ᱵᱨᱤᱫᱽᱫᱷᱚ ᱯᱮᱱᱥᱚᱱ ᱥᱟᱨᱴᱤᱯᱷᱤᱠᱮᱴ ᱮᱢᱟᱱ ᱮᱢᱟᱱ ᱠᱚᱠᱚ ᱵᱮᱱᱟᱣᱟ᱾ ᱢᱮᱱᱠᱷᱟᱱ ᱟᱞᱮ ᱢᱟ ᱦᱟᱱᱦᱟᱨᱤᱧ ᱛᱟᱹᱠᱤᱱ ᱦᱟᱥᱯᱟᱛᱟᱞ ᱨᱮ ᱢᱮᱱᱟᱜ ᱠᱤᱱᱟᱹ᱾ ᱢᱮᱱᱠᱷᱟᱱ ᱴᱷᱤᱠ ᱥᱚᱢᱚᱭ, ᱴᱷᱤᱠ ᱚᱠᱛᱚ ᱨᱮ ᱵᱟᱝ ᱠᱤᱱ ᱥᱮᱴᱮᱨ ᱞᱮᱱᱠᱷᱟᱱ ᱟᱞᱮ ᱫᱚ ᱛᱟᱦᱞᱮ ᱠᱷᱟᱱ ᱠᱤ ᱥᱚᱨᱠᱟᱨ ᱯᱟᱦᱴᱟ ᱠᱷᱚᱱ ᱚᱠᱟ ᱜᱚᱲᱚ ᱦᱚᱸ ᱵᱟᱝᱞᱮ ᱧᱟᱢᱟ? ᱪᱟᱸᱫᱚ ᱵᱚᱸᱜᱟ᱾ ᱵᱟᱹᱦᱩ ᱜᱚ! ᱵᱟᱵᱟ᱾ ᱵᱟᱹᱦᱩ ᱜᱚ! ᱟᱵᱮᱱ ᱫᱚ ᱨᱟᱹᱥᱠᱟᱹᱭ ᱵᱮᱱ! ᱟᱵᱮᱱ ᱫᱚ ᱞᱟᱸᱫᱟᱭ ᱵᱮᱱ! ᱠᱷᱟ ᱠᱷᱟ ᱞᱟᱸᱫᱟᱭ ᱵᱮᱱ! ᱦᱳᱭ, ᱫᱮᱱ, ᱫᱮᱱ, ᱦᱟᱱᱦᱟᱨ ᱵᱮᱱ, ᱦᱟᱱᱦᱟᱨ ᱵᱮᱱ, ᱞᱚᱴᱟ ᱫᱟᱜ ᱛᱮ ᱯᱟᱹᱞᱴᱟᱹᱣ ᱠᱚᱨᱮ ᱵᱮᱱ! ᱦᱟᱱᱦᱟᱨ ᱵᱮᱱ ᱫᱚᱭ ᱵᱮᱥ ᱩᱛᱟᱹᱨ ᱠᱟᱱᱟ᱾ ᱦᱮᱸ, ᱜᱚᱲᱚᱢ ᱢᱟ, ᱢᱟ, ᱵᱮᱥ ᱠᱟᱱᱟᱭ᱾ ᱵᱮᱥ ᱠᱟᱱᱟᱭ ᱵᱟᱹᱦᱩ ᱟᱭᱳ᱾ ᱵᱟᱹᱦᱩ ᱟᱭᱳ᱾ ᱵᱮᱥ ᱠᱟᱱᱟᱭ᱾ ᱵᱮᱥ ᱠᱟᱱᱟᱭ᱾ ᱵᱮᱥ ᱠᱟᱱᱟᱭ᱾ ᱩᱱᱠᱩ ᱦᱟᱱᱦᱟᱨ ᱵᱮᱱ ᱡᱟᱦᱟᱸ ᱨᱮᱞᱤᱧ ᱤᱫᱤ ᱞᱮᱫᱮ, ᱚᱸᱰᱮ ᱡᱩᱫᱤ ᱩᱱᱠᱩ ᱫᱩᱣᱟᱹᱨ ᱨᱮ ᱥᱚᱨᱠᱟᱨ ᱡᱩᱫᱤ ᱵᱟᱠᱚ ᱥᱮᱱ ᱠᱚᱜᱼᱟ, ᱮᱱᱛᱮ ᱠᱷᱟᱱ ᱦᱟᱱᱦᱟᱨ ᱵᱮᱱ ᱫᱚ ᱪᱟᱯᱚ ᱪᱟᱯᱚ ᱛᱮᱞᱤᱧ ᱟᱫ ᱜᱮᱭᱟ ᱵᱟᱹᱦᱩ᱾ ᱢᱮᱱᱠᱷᱟᱱ ᱩᱱᱠᱩ ᱫᱩᱣᱟᱹᱨ ᱨᱮ ᱥᱚᱨᱠᱟᱨ ᱥᱮᱱ ᱠᱟᱛᱮ ᱥᱚᱸᱜᱮ ᱛᱮ ᱥᱟᱥᱛᱷᱚ ᱥᱟᱛᱷᱤ ᱠᱟᱨᱰ ᱵᱮᱱᱟᱣ ᱠᱟᱛᱮ, ᱦᱮᱸ, ᱦᱟᱱᱦᱟᱨ ᱵᱮᱱᱟᱜ ᱦᱟᱨᱴ ᱨᱮᱭᱟᱜ ᱚᱯᱟᱨᱮᱥᱚᱱ ᱦᱩᱭᱮᱱ ᱛᱟᱭᱟ ᱵᱟᱹᱦᱩ᱾ ᱟᱨᱮ ᱱᱟᱯᱟᱭ ᱩᱛᱟᱹᱨ ᱮᱱᱟ᱾ ᱦᱳᱭ, ᱱᱟᱯᱟᱭ ᱩᱛᱟᱹᱨ ᱮᱱᱟ᱾ ᱱᱟᱯᱟᱭ ᱩᱛᱟᱹᱨ ᱮᱱᱟ᱾ ᱱᱚᱜᱼᱚᱭ ᱧᱮᱞ ᱢᱮ, ᱱᱚᱜᱼᱚᱭ, ᱱᱩᱭ ᱜᱮ, ᱱᱩᱭ ᱜᱮ ᱟᱵᱚ ᱨᱮᱸᱜᱮᱡ ᱱᱟᱪᱟᱨ ᱢᱟᱹᱱᱢᱤ ᱨᱮᱱ ᱪᱟᱸᱫᱚ ᱫᱚ᱾ ᱨᱮᱸᱜᱮᱡ ᱱᱟᱪᱟᱨ ᱢᱟᱹᱱᱢᱤ ᱨᱮᱱ ᱪᱟᱸᱫᱚ ᱫᱚ᱾ ᱫᱩᱣᱟᱹᱨ ᱛᱮ ᱥᱚᱨᱠᱟᱨ ᱦᱤᱡᱩᱜ ᱠᱟᱱᱟ᱾ ᱦᱳᱭ ᱵᱟᱵᱟ᱾ ᱫᱩᱣᱟᱹᱨ ᱛᱮ ᱥᱚᱨᱠᱟᱨ ᱦᱤᱡᱩᱜ ᱠᱟᱱᱟ᱾ ᱦᱳᱭ᱾ ᱦᱮᱸ ᱵᱟᱹᱵᱩ᱾ ᱳ, ᱵᱟᱹᱵᱩ᱾ ᱟᱢᱮᱢ ᱦᱮᱡ ᱠᱟᱱᱟ᱾ ᱤᱧ ᱚᱲᱟᱜ ᱛᱮ, ᱤᱧ ᱚᱲᱟᱜ ᱛᱮᱢ ᱦᱮᱡ ᱠᱟᱱᱟ᱾ ᱵᱟᱹᱵᱩ ᱜᱚ, ᱵᱟᱹᱵᱩ ᱜᱚ, ᱢᱟ, ᱱᱩᱭ ᱧᱮᱞᱮ ᱵᱮᱱ᱾ ᱱᱩᱭ ᱜᱮ ᱛᱚ, ᱱᱩᱭ ᱜᱮ ᱛᱚ, ᱥᱟᱥᱛᱷᱚ ᱥᱟᱛᱷᱤ ᱠᱟᱨᱰ ᱫᱚ ᱦᱟᱱᱦᱟᱨ ᱵᱮᱱ ᱧᱩᱛᱩᱢ ᱛᱮ ᱵᱮᱱᱟᱣ ᱠᱟᱫᱟ᱾ ᱟᱨ ᱱᱚᱜᱼᱚᱭ ᱧᱮᱞᱮ ᱵᱮᱱ, ᱧᱮᱞᱮ ᱵᱮᱱ᱾ ᱵᱟᱹᱵᱩ, ᱵᱟᱹᱵᱩ, ᱪᱮᱫ, ᱱᱩᱭ ᱫᱚ, ᱞᱚᱴᱟ ᱫᱟᱜ ᱩᱰᱩᱠ ᱵᱮᱱ᱾ ᱨᱟᱢᱲᱟ ᱵᱟᱹᱵᱩ, ᱟᱥᱚᱞ ᱨᱮ ᱠᱟᱛᱷᱟ ᱦᱩᱭᱩᱜ ᱠᱟᱱᱟ, ᱟᱢᱤᱡ ᱚᱲᱟᱜ ᱜᱚᱢᱠᱮ ᱥᱩᱜᱤ ᱦᱟᱸᱥᱫᱟ ᱱᱟᱯᱟᱭ ᱢᱮᱱᱟᱭᱟ ᱛᱚ? ᱦᱳᱭ, ᱦᱳᱭ ᱵᱟᱹᱵᱩ, ᱱᱟᱯᱟᱭ ᱢᱮᱱᱟᱭᱟ, ᱮᱠᱫᱚᱢ ᱱᱟᱯᱟᱭ ᱢᱮᱱᱟᱭᱟ᱾ ᱟᱪᱪᱷᱟ, ᱦᱟᱥᱯᱟᱛᱟᱞ ᱠᱚᱨᱮ ᱡᱟᱦᱟᱱ ᱮᱴᱠᱮᱴᱚᱬᱮ ᱠᱚᱫᱚ ᱵᱟᱝ ᱦᱩᱭ ᱟᱠᱟᱱᱟ? ᱵᱟᱝ ᱦᱩᱭ ᱠᱟᱱᱟ ᱵᱟᱹᱵᱩ, ᱵᱟᱝ ᱦᱩᱭ ᱠᱟᱱᱟ, ᱵᱟᱝ ᱦᱩᱭ ᱠᱟᱱᱟ, ᱵᱟᱝ ᱦᱩᱭ ᱠᱟᱱᱟ ᱵᱟᱹᱵᱩ᱾ ᱤᱥ, ᱱᱩᱭ ᱜᱤᱫᱽᱨᱟᱹ ᱫᱚ ᱪᱮᱫ ᱵᱤᱠᱚᱞᱟᱝᱜᱚ ᱜᱮᱭᱟᱭ? ᱦᱳᱭ ᱥᱟᱨ, ᱱᱩᱭ ᱫᱚ ᱵᱟᱭ ᱛᱟᱲᱟᱢ ᱫᱟᱲᱮᱭᱟᱜᱼᱟ ᱥᱟᱨ᱾ ᱵᱟᱭ ᱛᱟᱲᱟᱢ ᱫᱟᱲᱮᱭᱟᱜᱼᱟ? ᱱᱩᱭ ᱫᱚ ᱵᱟᱭ ᱛᱟᱲᱟᱢ ᱫᱟᱲᱮᱭᱟᱜᱼᱟ᱾ ᱢᱟᱹᱭ, ᱟᱢᱟᱜ ᱧᱩᱛᱩᱢ ᱫᱚ ᱪᱮᱫ? ᱪᱮᱫ ᱨᱚᱲ ᱦᱚᱸ ᱵᱟᱭ ᱨᱚᱲ ᱫᱟᱲᱮᱭᱟᱜᱼᱟ? ᱨᱟᱢᱲᱟ ᱵᱟᱹᱵᱩ, ᱟᱢ ᱫᱚ ᱮᱠᱟᱞ ᱱᱩᱭ ᱞᱟᱹᱜᱤᱫ ᱛᱮ ᱪᱮᱫ ᱠᱷᱟᱱ ᱪᱮᱫ ᱜᱮ ᱟᱞᱚᱢ ᱵᱷᱟᱵᱤᱛᱚᱜᱼᱟ᱾ ᱵᱟᱹᱵᱩ᱾ ᱤᱧ ᱥᱮᱴᱮᱨ ᱟᱠᱟᱱᱟ, ᱢᱮᱱᱠᱷᱟᱱ ᱱᱩᱭ ᱞᱟᱹᱜᱤᱫ ᱛᱮᱦᱚᱸ ᱥᱟᱱᱟᱢ ᱞᱮᱠᱟᱱᱟᱜ ᱤᱧ ᱵᱮᱵᱚᱥᱛᱷᱟᱭᱟ᱾ ᱵᱟᱹᱵᱩ᱾ ᱟᱪᱪᱷᱟ, ᱢᱟᱥᱮ ᱱᱩᱭ ᱢᱟᱹᱭ ᱜᱤᱫᱽᱨᱟᱹᱣᱟᱜ ᱧᱩᱛᱩᱢ ᱞᱟᱹᱭ ᱢᱮ᱾ ᱤᱛᱟᱹ ᱦᱟᱸᱥᱫᱟ᱾ ᱟᱹᱛᱩ ᱢᱩᱱᱜᱟᱹ ᱴᱚᱞᱟ᱾ ᱦᱮᱸ, ᱦᱮᱸ᱾ ᱟᱪᱪᱷᱟ, ᱟᱯᱟᱛ ᱧᱩᱛᱩᱢ? ᱟᱯᱟᱛ ᱧᱩᱛᱩᱢ? ᱟᱯᱟᱛ ᱧᱩᱛᱩᱢ ᱢᱟᱱᱩ ᱦᱟᱸᱥᱫᱟ᱾ ᱟᱪᱪᱷᱟ, ᱴᱷᱤᱠ ᱜᱮᱭᱟ᱾ ᱨᱟᱢᱲᱟ ᱵᱟᱹᱵᱩ, ᱥᱟᱹᱨᱤᱜᱮ ᱛᱤᱦᱤᱧ ᱟᱯᱮᱭᱟᱜ ᱚᱲᱟᱜ ᱨᱮ ᱦᱮᱡ ᱠᱟᱛᱮᱧ ᱧᱮᱞ ᱠᱮᱫᱟ, ᱟᱹᱰᱤ ᱟᱹᱰᱤ ᱫᱩᱠ ᱛᱟᱞᱟᱛᱮ ᱫᱤᱱ ᱯᱮ ᱠᱷᱮᱢᱟᱣ ᱯᱟᱨᱚᱢ ᱮᱫᱟ᱾ ᱥᱟᱹᱨᱤᱜᱮ ᱱᱚᱝᱠᱟᱱ ᱦᱟᱞᱚᱛ ᱧᱮᱞ ᱠᱟᱛᱮ ᱤᱧᱟᱹᱜ ᱦᱚᱸ ᱢᱮᱫ ᱫᱟᱜ ᱫᱚ ᱵᱟᱝ ᱥᱟᱢᱲᱟᱜ ᱠᱟᱱ ᱛᱤᱧᱟᱹ᱾ ᱛᱚᱵᱮ ᱤᱧ ᱫᱩᱧ ᱞᱟᱹᱭᱟ, ᱟᱯᱮ ᱫᱚ ᱪᱮᱫ ᱠᱷᱟᱱ ᱪᱮᱫ ᱦᱚᱸ ᱟᱞᱚᱯᱮ ᱵᱷᱟᱹᱵᱤᱛᱚᱜᱼᱟ᱾ ᱟᱯᱮᱭᱟᱜ ᱥᱟᱱᱟᱢ ᱞᱮᱠᱟᱱ ᱠᱚᱥᱴᱚ ᱨᱮᱱᱟᱜ ᱤᱧ ᱥᱚᱞᱦᱮ ᱨᱮᱱᱟᱜ ᱤᱧ ᱵᱮᱵᱚᱥᱛᱷᱟᱭᱮᱫᱟ᱾ ᱵᱟᱹᱵᱩ᱾ ᱦᱳᱭ ᱨᱟᱢᱲᱟ ᱵᱟᱹᱵᱩ᱾ ᱥᱟᱹᱨᱤᱜᱮ, ᱥᱟᱹᱨᱤᱜᱮ ᱤᱧ ᱛᱤᱦᱤᱧ ᱢᱮᱫ ᱢᱟᱨᱥᱟᱞ ᱛᱟᱦᱮᱱ ᱛᱮ ᱵᱟᱹᱧ ᱧᱮᱞ ᱩᱨᱩᱢ ᱫᱟᱲᱮᱭᱟᱜ ᱯᱮᱭᱟ᱾ ᱫᱩᱣᱟᱹᱨ ᱨᱮ ᱥᱚᱨᱠᱟᱨ ᱠᱷᱟᱹᱛᱤᱨ ᱤᱧ ᱛᱤᱦᱤᱧ ᱡᱤᱣᱤ ᱵᱟᱧᱪᱟᱣ ᱨᱩᱣᱟᱹᱲ ᱠᱮᱫ ᱛᱤᱧᱟᱹ᱾ ᱢᱮᱱᱠᱷᱟᱱ ᱤᱧ ᱥᱩᱢᱩᱝ ᱫᱚ ᱵᱟᱝ, ᱱᱚᱣᱟ ᱦᱟᱥᱯᱟᱛᱟᱞ ᱨᱮ ᱡᱟᱦᱟᱸ ᱥᱟᱥᱛᱷᱚ ᱥᱟᱛᱷᱤ ᱠᱟᱨᱰ ᱛᱮ ᱚᱯᱟᱨᱮᱥᱚᱱ ᱠᱟᱛᱮ ᱤᱧ ᱞᱮᱠᱟᱱ ᱟᱭᱢᱟ ᱟᱭᱢᱟ ᱱᱟᱱᱟ ᱨᱚᱠᱚᱢ ᱨᱳᱜᱽ ᱠᱷᱚᱱ ᱦᱚᱲ ᱠᱚ ᱵᱟᱧᱪᱟᱣ ᱨᱩᱣᱟᱹᱲᱚᱜ ᱠᱟᱱᱟ᱾ ᱥᱟᱹᱨᱤᱜᱮ ᱚᱱᱟ ᱥᱟᱥᱛᱷᱚ ᱥᱟᱛᱷᱤ ᱠᱟᱨᱰ ᱫᱚ ᱟᱹᱰᱤ ᱞᱟᱹᱠᱛᱤᱭᱟᱱ ᱠᱟᱨᱰ ᱠᱟᱱᱟ᱾ ᱦᱳᱭ᱾ ᱚᱱᱟᱛᱮ ᱢᱮᱢᱮᱱ ᱥᱟᱱᱟᱧ ᱠᱟᱱᱟ, ᱡᱟᱦᱟᱸᱭ ᱠᱚᱣᱟᱜ ᱥᱟᱥᱛᱷᱚ ᱥᱟᱛᱷᱤ ᱠᱟᱨᱰ ᱵᱟᱹᱱᱩᱜᱼᱟ, ᱩᱱᱠᱩ ᱠᱚᱫᱚ ᱫᱩᱣᱟᱹᱨ ᱨᱮᱱ ᱥᱚᱨᱠᱟᱨ ᱴᱷᱮᱱ ᱚᱱᱟ ᱠᱟᱨᱰ ᱫᱚ ᱠᱚᱨᱟᱣ ᱛᱟᱵᱚᱱ ᱯᱮ᱾ ᱦᱳᱭ, ᱟᱞᱚᱢ ᱨᱟᱜᱟ ᱭᱳ, ᱟᱞᱚᱢ ᱨᱟᱜᱟ᱾ ᱟᱢ ᱫᱚ ᱤᱧᱤᱡ ᱟᱭᱳ ᱥᱚᱢᱟᱱ ᱦᱚᱲ ᱠᱟᱱᱟᱢ᱾ ᱤᱧ ᱦᱮᱡ ᱠᱟᱛᱮ ᱨᱮᱦᱚᱸ ᱤᱧ ᱥᱟᱢᱟᱝ ᱨᱮ ᱢᱮᱫ ᱫᱟᱜ ᱮᱢ ᱡᱚᱨᱚ ᱞᱮᱠᱷᱟᱱ ᱟᱹᱰᱤ ᱫᱩᱠ ᱤᱧ ᱟᱴᱠᱟᱨᱟ᱾ ᱤᱧ ᱛᱚ ᱠᱟᱛᱷᱟᱧ ᱮᱢᱟᱣᱟᱯᱮ ᱠᱟᱱᱟ, ᱟᱯᱮᱭᱟᱜ ᱥᱟᱱᱟᱢ ᱞᱮᱠᱟᱱ ᱮᱴᱠᱮᱴᱚᱬᱮᱧ ᱥᱚᱞᱦᱮ ᱨᱮᱱᱟᱜ ᱤᱧ ᱠᱩᱨᱩᱢᱩᱴᱩᱭᱮᱫᱟ᱾ ᱟᱢ ᱫᱚ ᱥᱟᱹᱨᱤ ᱠᱟᱛᱷᱟ ᱜᱮᱢ ᱞᱟᱹᱭ ᱟᱠᱟᱫᱟ᱾ ᱛᱮᱦᱮᱧ ᱱᱩᱭ ᱯᱚᱥᱪᱤᱢ ᱵᱟᱝᱞᱟ ᱥᱚᱨᱠᱟᱨ ᱱᱚᱝᱠᱟ ᱞᱟᱛᱟᱨ ᱜᱟᱛᱟᱠ ᱨᱮᱱ ᱢᱟᱹᱱᱢᱤ ᱠᱚ ᱩᱛᱱᱟᱹᱣ ᱠᱚ ᱞᱟᱹᱜᱤᱫ ᱥᱮ ᱱᱩᱠᱩᱣᱟᱜ ᱡᱟᱦᱟᱱ ᱮᱴᱠᱮᱴᱚᱬᱮ ᱟᱞᱚ ᱦᱩᱭᱩᱜ ᱞᱟᱹᱜᱤᱫ ᱛᱮ ᱫᱩᱣᱟᱹᱨ ᱫᱩᱣᱟᱹᱨ ᱛᱮ ᱥᱚᱦᱚᱨ ᱥᱮᱴᱮᱨ ᱠᱟᱛᱮ ᱥᱟᱱᱟᱢ ᱞᱮᱠᱟᱱ ᱠᱟᱜᱚᱡᱽ ᱯᱚᱛᱨᱚ, ᱢᱮᱱ ᱜᱟᱱᱚᱜᱼᱟ, ᱠᱚᱱᱭᱟᱥᱨᱤ, ᱨᱩᱯᱚᱥᱨᱤ, ᱥᱟᱥᱛᱷᱚ ᱥᱟᱛᱷᱤ, ᱡᱩᱵᱚᱥᱨᱤ, ᱟᱨᱦᱚᱸ ᱡᱚᱵ ᱠᱟᱨᱰ ᱞᱟᱹᱜᱤᱫ ᱛᱮ ᱡᱟᱦᱟᱸᱭᱟᱜ ᱵᱟᱹᱱᱩᱜ ᱟᱠᱟᱫᱟ ᱠᱟᱹᱢᱤ ᱨᱮᱱᱟᱜ ᱚᱱᱠᱟᱱᱟᱜ ᱵᱮᱵᱚᱥᱛᱷᱟ, ᱩᱱᱠᱩ ᱡᱚᱵ ᱠᱟᱨᱰ ᱨᱮᱱᱟᱜ ᱦᱚᱸ ᱥᱟᱱᱟᱢᱮ ᱵᱮᱵᱚᱥᱛᱷᱟ ᱟᱠᱚ ᱠᱟᱱᱟ᱾ ᱱᱚᱝᱠᱟ ᱪᱮᱫ ᱡᱟᱦᱟᱸᱭ ᱦᱟᱲᱟᱢ ᱵᱩᱲᱦᱤ ᱯᱮᱱᱥᱚᱱ ᱵᱟᱠᱚ ᱧᱟᱢ ᱮᱫᱟ, ᱩᱱᱠᱩ ᱠᱚ ᱞᱟᱹᱜᱤᱫ ᱛᱮᱦᱚᱸ ᱯᱮᱱᱥᱚᱱ ᱪᱟᱹᱞᱩ ᱨᱮᱱᱟᱜ ᱱᱚᱣᱟ ᱠᱚ ᱫᱩᱣᱟᱹᱨᱮ ᱥᱚᱨᱠᱟᱨ ᱢᱟᱫᱽᱫᱷᱚᱢ ᱛᱮ ᱦᱩᱭᱩᱜ ᱠᱟᱱᱟ᱾ ᱵᱟᱹᱵᱩ᱾ ᱚᱱᱟᱛᱮ ᱤᱧ ᱫᱩᱧ ᱢᱮᱱᱟ, ᱟᱯᱮ ᱥᱟᱱᱟᱢ ᱦᱚᱲ ᱠᱚ ᱟᱨᱦᱚᱸ ᱞᱟᱹᱭ ᱟᱠᱚ ᱯᱮ, ᱥᱮ ᱟᱞᱮ ᱢᱟᱞᱮ ᱦᱤᱡᱩᱜ ᱠᱟᱱ ᱜᱮ, ᱡᱟᱦᱟᱸ ᱡᱟᱦᱟᱸ ᱛᱟᱹᱨᱤᱠᱷ ᱨᱮᱞᱮ ᱦᱤᱡᱩᱜ ᱠᱟᱱᱟ, ᱚᱱᱟ ᱠᱚ ᱛᱟᱹᱨᱤᱠᱷ ᱨᱮ ᱟᱯᱟᱱ ᱟᱹᱯᱤᱱ ᱠᱟᱜᱚᱡᱽ ᱠᱚᱠᱚ ᱥᱟᱢᱴᱟᱣ ᱠᱟᱛᱮ ᱠᱚ ᱮᱢᱟ ᱞᱮ ᱢᱟ, ᱟᱞᱮ ᱱᱤᱦᱟᱹᱛ ᱞᱮ ᱠᱚᱨᱟᱣ ᱟᱠᱚᱣᱟ ᱥᱮ ᱞᱮ ᱠᱚᱨᱟᱣ ᱟᱯᱮᱭᱟ᱾ ᱱᱤᱛᱚᱜ ᱟᱯᱮ ᱞᱮᱠᱟᱱ ᱨᱮᱸᱜᱮᱡ ᱱᱟᱪᱟᱨ ᱢᱟᱹᱱᱢᱤ ᱚᱱᱟ ᱚᱯᱷᱤᱥ ᱛᱮ ᱵᱟᱝ ᱠᱚ ᱥᱚᱦᱚᱨ ᱥᱮᱴᱮᱨ ᱫᱟᱲᱮᱭᱟᱜ ᱠᱟᱱᱟ, ᱟᱠᱚᱣᱟᱜ ᱞᱟᱡ ᱡᱟᱞᱟ ᱛᱮ ᱠᱟᱹᱢᱤ ᱜᱮᱠᱚ ᱧᱤᱨᱟᱜ ᱠᱟᱱᱟ᱾ ᱚᱱᱟ ᱠᱷᱟᱹᱛᱤᱨ ᱥᱚᱨᱠᱟᱨ ᱡᱟᱦᱟᱸᱭ ᱪᱤᱱᱛᱟᱹ ᱵᱷᱟᱵᱽᱱᱟ ᱟᱠᱟᱫᱟ, ᱛᱮᱦᱮᱧ ᱟᱯᱮ ᱞᱮᱠᱟᱱ ᱞᱟᱛᱟᱨ ᱜᱟᱛᱟᱠ ᱨᱮᱱ ᱢᱟᱹᱱᱢᱤ ᱠᱚ ᱪᱮᱛᱟᱱ ᱥᱮᱫ ᱨᱟᱠᱟᱵ ᱤᱫᱤ ᱞᱟᱹᱜᱤᱫ ᱛᱮ ᱟᱡ ᱜᱮ ᱫᱩᱣᱟᱹᱨ ᱫᱩᱣᱟᱹᱨ ᱛᱮ ᱥᱚᱦᱚᱨ ᱥᱮᱴᱮᱨᱚᱜ ᱠᱟᱱᱟ᱾ ᱵᱟᱹᱵᱩ! ᱚᱱᱟᱛᱮ ᱤᱧ ᱫᱩᱧ ᱢᱮᱱᱟ, ᱟᱯᱮ ᱞᱮᱠᱟᱱ ᱨᱮᱸᱜᱮᱡ ᱱᱟᱪᱟᱨ ᱢᱟᱹᱱᱢᱤ ᱠᱚᱣᱟᱜ ᱡᱚᱠᱷᱚᱱ ᱡᱟᱦᱟᱸ ᱛᱤᱨᱮ ᱡᱟᱦᱟᱱᱟᱜ ᱜᱮ ᱫᱚᱨᱠᱟᱨ, ᱩᱱᱜᱮ ᱟᱞᱮ ᱞᱮ ᱛᱤᱸᱜᱩ ᱛᱟᱦᱮᱱᱟ ᱟᱯᱮᱭᱟᱜ ᱫᱩᱣᱟᱹᱨ ᱨᱮ ᱥᱚᱨᱠᱟᱨ᱾ ᱢᱤᱫᱴᱤᱡ ᱜᱚᱨᱚᱢ ᱦᱮᱡ ᱠᱟᱱᱟ᱾ ᱜᱷᱟᱨᱚᱸᱡᱽ ᱴᱤᱠᱟᱹᱣ ᱫᱟᱨᱟᱢ ᱨᱮᱱ ᱪᱟᱸᱫᱚ ᱫᱚ᱾ ᱜᱚᱨᱚᱢ ᱟᱪᱷᱮ, ᱜᱚᱨᱚᱢ ᱟᱪᱷᱮ᱾ ᱫᱩᱣᱟᱹᱨ ᱨᱮ ᱥᱚᱨᱠᱟᱨ᱾ ᱜᱷᱟᱨᱚᱸᱡᱽ ᱴᱤᱠᱟᱹᱣ ᱫᱟᱨᱟᱢ ᱨᱮᱱ ᱪᱟᱸᱫᱚ ᱫᱚ᱾ ᱫᱩᱣᱟᱹᱨ ᱨᱮ ᱥᱚᱨᱠᱟᱨ᱾